ᱥᱟᱹᱨᱤᱜᱮ ᱜᱟᱹᱦᱤᱨ ᱥᱟᱺᱦᱤᱡ ᱪᱤᱱᱛᱟᱹ ᱵᱷᱟᱹᱵᱤ ᱨᱮᱱᱟᱜ ᱠᱟᱛᱷᱟ ᱠᱟᱱᱟ᱾ ᱱᱚᱜᱼᱚᱭ ᱥᱟᱢᱟᱝ ᱨᱮ ᱥᱮᱱᱥᱟᱥ ᱦᱩᱭᱩᱜ ᱨᱮᱱᱟᱜ ᱠᱟᱛᱷᱟ ᱟᱨ ᱟᱵᱚ ᱠᱷᱮᱨᱣᱟᱲ ᱥᱟᱱᱛᱟᱲ ᱟᱹᱫᱤᱵᱟᱹᱥᱤ ᱠᱚ ᱫᱷᱚᱨᱚᱢ ᱠᱳᱰ ᱟᱹᱫᱟᱹᱭ ᱨᱮᱱᱟᱜ ᱞᱟᱹᱲᱦᱟᱹᱭ, ᱚᱱᱟ ᱢᱟᱦᱟ ᱨᱮ ᱫᱚᱥᱟᱨ ᱫᱷᱟᱣ ᱞᱚᱠᱰᱟᱣᱩᱱ ᱠᱟᱨᱚᱱ ᱛᱮ ᱥᱮᱱᱥᱟᱥ ᱯᱤᱪᱷᱞᱟᱹᱜ ᱨᱮᱱᱟᱜ ᱠᱟᱛᱷᱟ ᱟᱸᱡᱚᱢᱚᱜ ᱠᱟᱱᱟ᱾ ᱴᱷᱤᱠ ᱚᱱᱠᱟᱱ ᱚᱠᱛᱚ ᱨᱮ ᱡᱤᱥᱩ ᱢᱟᱱᱟᱣ ᱵᱟᱛᱟᱣ ᱥᱟᱱᱛᱟᱲ ᱟᱨ ᱢᱟᱨᱟᱝ ᱵᱩᱨᱩ ᱢᱟᱱᱟᱣ ᱵᱟᱛᱟᱣ ᱥᱟᱱᱛᱟᱲ ᱠᱚ ᱢᱩᱫᱽᱨᱮ ᱥᱩᱭᱟᱹ ᱥᱮᱸᱜᱮᱞ ᱵᱮᱱᱟᱣ ᱨᱟᱠᱟᱵ ᱟᱡ ᱟᱡ ᱛᱮᱫᱚ ᱵᱟᱝ ᱦᱩᱭᱩᱜ ᱠᱟᱱᱟ᱾ ᱱᱤᱦᱟᱹᱛᱤ ᱪᱮᱛᱟᱱ ᱢᱚᱦᱚᱞ ᱞᱟᱥᱮᱨ ᱵᱚᱦᱚᱜ ᱨᱮᱱᱟᱜ ᱠᱟᱨᱥᱟᱡᱤ ᱞᱮᱠᱟᱜᱮ ᱵᱩᱡᱷᱟᱹᱜ ᱠᱟᱱᱟ᱾ ᱪᱮᱫᱟᱜ ᱥᱮ ᱩᱱᱫᱤᱱ ᱢᱟᱛᱚ ᱱᱚᱝᱠᱟᱱ ᱮᱴᱠᱮᱴᱚᱬᱮ ᱵᱟᱝ ᱥᱤᱨᱡᱟᱹᱣ ᱞᱮᱱᱟ, ᱟᱨ ᱵᱟᱝ ᱡᱤᱥᱩ ᱢᱟᱱᱟᱣ ᱵᱟᱛᱟᱣ ᱪᱷᱟᱹᱛᱤᱠ ᱢᱟᱛᱚ ᱱᱚᱝᱠᱟᱱ ᱥᱮᱨᱮᱧ ᱵᱟᱠᱚ ᱚᱞᱮᱜᱼᱟ᱾ ᱟᱵᱚ ᱥᱟᱱᱛᱟᱲ ᱵᱷᱤᱛᱤᱨ ᱨᱮᱜᱮ ᱪᱮᱫᱟᱜ? ᱢᱮᱬᱦᱮᱫ ᱛᱮ ᱢᱮᱬᱦᱮᱫ ᱜᱮᱫ ᱞᱮᱠᱟᱱ ᱠᱟᱛᱷᱟ ᱵᱟᱝ ᱠᱟᱱᱟ ᱛᱚ? ᱡᱟᱹᱱᱩᱢ ᱛᱮ ᱡᱟᱹᱱᱩᱢ ᱥᱩ ᱩᱰᱩᱠ ᱞᱮᱠᱟᱱ ᱠᱟᱛᱷᱟ ᱵᱟᱝ ᱠᱟᱱᱟ ᱛᱚ? ᱟᱹᱥᱩᱞ ᱠᱩᱞᱟᱹᱭ ᱛᱮ ᱠᱩᱞᱟᱹᱭ ᱥᱮᱸᱫᱽᱨᱟ ᱞᱮᱠᱟᱱ ᱠᱟᱛᱷᱟ ᱵᱟᱝ ᱠᱟᱱᱟ ᱛᱚ? ᱟᱵᱚ ᱠᱚ ᱢᱩᱫᱽᱨᱮ ᱡᱷᱟᱢᱮᱞᱟ ᱠᱚ ᱥᱤᱨᱡᱟᱹᱣ ᱠᱟᱜ ᱠᱷᱟᱱ ᱟᱵᱚ ᱫᱚ ᱵᱷᱟᱜᱽᱣᱟ ᱥᱟᱢᱴᱟᱣ ᱟᱠᱟ ᱵᱚ ᱛᱟᱦᱮᱱ ᱢᱟ, ᱞᱟᱦᱟ ᱪᱟᱞᱟᱜ ᱨᱮᱱᱟᱜ ᱠᱟᱛᱷᱟ ᱫᱚᱵᱚ ᱦᱤᱲᱤᱧ ᱠᱟᱜ ᱢᱟ᱾ ᱟᱵᱚ ᱜᱮᱥᱮ ᱥᱟᱢᱮᱞᱟᱭ ᱛᱮᱵᱚ ᱢᱚᱱᱮ ᱠᱚᱣᱟ᱾ ᱥᱟᱹᱨᱤᱜᱮ ᱪᱮᱫ ᱟᱠᱚ ᱦᱚᱸ ᱟᱵᱚ ᱥᱟᱢᱮᱞᱟᱭ ᱛᱮᱠᱚ ᱵᱷᱟᱹᱵᱤ ᱵᱚᱱᱟ, ᱥᱮ ᱪᱮᱛᱟᱱ ᱪᱮᱛᱟᱱ ᱠᱚ ᱫᱮᱠᱷᱟᱣᱟ? ᱚᱱᱟ ᱫᱚ ᱯᱟᱞᱮ ᱵᱩᱡᱷᱟᱹᱣ ᱦᱚᱲ ᱫᱚ ᱴᱷᱤᱠ ᱵᱚᱱ ᱵᱩᱡᱷᱟᱹᱣ ᱛᱤᱭᱳᱜ ᱫᱟᱲᱮᱭᱟᱜ ᱠᱟᱱ ᱜᱮᱭᱟ᱾ ᱢᱟ ᱱᱟᱦᱟᱜ ᱵᱚ ᱩᱭᱦᱟᱹᱨ ᱢᱟ, ᱡᱟᱦᱟᱸᱭ ᱡᱟᱦᱟᱸ ᱫᱷᱚᱨᱚᱢ ᱜᱮᱵᱚ ᱢᱟᱱᱟᱣ ᱵᱟᱛᱟᱣᱮᱫ, ᱚᱱᱟ ᱞᱟᱦᱟᱨᱮ ᱟᱵᱚᱣᱟᱜ ᱢᱤᱫᱴᱟᱝ ᱩᱯᱨᱩᱢ ᱢᱮᱱᱟᱜᱼᱟ᱾ ᱚᱱᱟ ᱫᱚ ᱦᱩᱭᱱᱟ ᱟᱵᱚ ᱫᱚ ᱥᱟᱱᱛᱟᱲ᱾ ᱫᱷᱚᱨᱚᱢ ᱵᱚᱫᱚᱞ ᱞᱮᱠᱟᱛᱮ ᱧᱩᱛᱩᱢ ᱜᱮᱥᱮ ᱵᱚ ᱟᱹᱨᱩ ᱯᱷᱮᱨᱟᱣᱮᱫᱼᱟ, ᱢᱮᱱᱠᱷᱟᱱ ᱯᱟᱹᱨᱤᱥ ᱢᱟᱛᱚ ᱤᱱᱟᱹᱜᱮ ᱛᱟᱦᱮᱱ ᱠᱟᱱᱟ᱾ ᱡᱟᱦᱟᱸᱭ ᱥᱟᱱᱛᱟᱲ ᱡᱩᱫᱤ ᱢᱟᱨᱟᱝ ᱴᱷᱟᱶ ᱮ ᱞᱮᱵᱮᱫ ᱛᱤᱭᱳᱜᱟ, ᱡᱟᱦᱟᱸ ᱫᱷᱚᱨᱚᱢ ᱥᱟᱱᱛᱟᱲ ᱜᱮᱵᱚ ᱦᱩᱭᱮᱱ, ᱜᱚᱨᱚᱵ ᱵᱚ ᱟᱹᱭᱠᱟᱹᱣ ᱜᱮᱭᱟ ᱥᱮ? ᱵᱟᱝᱢᱟ ᱩᱱᱤ ᱫᱚ ᱟᱞᱮ ᱥᱟᱱᱛᱟᱲ ᱠᱟᱱᱟᱭ᱾ ᱟᱨ ᱡᱟᱦᱟᱸ ᱛᱤᱱᱟᱹᱜ ᱤᱧ ᱵᱟᱰᱟᱭ ᱟᱠᱟᱫᱼᱟ, ᱚᱠᱟ ᱫᱷᱚᱨᱚᱢ ᱦᱚᱸ ᱞᱟᱹᱲᱦᱟᱹᱭ ᱡᱷᱚᱜᱽᱲᱟ, ᱩᱥᱠᱟᱹᱣ, ᱦᱤᱸᱥᱟᱹ ᱦᱤᱯᱤᱥᱟᱹ ᱠᱚᱫᱚ ᱵᱟᱭ ᱥᱤᱠᱷᱟᱹᱣᱟ᱾ ᱡᱷᱚᱛᱚ ᱫᱷᱚᱨᱚᱢ ᱜᱮ ᱱᱟᱭ ᱱᱟᱯᱟᱭ, ᱥᱩᱞᱩᱠ ᱱᱤᱨᱟᱹᱭ, ᱥᱟᱹᱱᱛᱤ ᱨᱮ ᱛᱟᱦᱮᱱ ᱨᱮᱱᱟᱜ ᱠᱟᱛᱷᱟᱭ ᱢᱮᱱᱟ᱾ ᱟᱨ ᱡᱟᱦᱟᱸᱭ ᱵᱚᱭᱦᱟ ᱠᱚ ᱠᱤᱪᱷᱤᱜᱟᱱ ᱠᱟᱹᱣᱰᱤ ᱠᱷᱟᱹᱛᱤᱨ ᱥᱮ ᱯᱚᱡᱤᱥᱚᱱ ᱠᱷᱟᱹᱛᱤᱨ ᱟᱨ ᱵᱟᱝᱠᱷᱟᱱ ᱦᱟᱱᱟ ᱱᱟᱣᱟ ᱵᱩᱡᱷᱟᱹᱣ ᱦᱚᱪᱚ ᱠᱟᱛᱮ ᱟᱵᱚ ᱟᱹᱫᱤᱵᱟᱹᱥᱤ ᱥᱮ ᱥᱟᱱᱛᱟᱲ ᱠᱚ ᱵᱷᱮᱯᱮᱜᱮᱫ ᱨᱮᱱᱟᱜ ᱠᱚ ᱠᱟᱹᱢᱤ ᱦᱚᱪᱚᱭᱮᱫ ᱯᱮ ᱛᱟᱵᱚᱱᱟ, ᱵᱟᱯᱮ ᱩᱭᱦᱟᱹᱨ ᱛᱤᱭᱳᱜ ᱟᱠᱟᱫ ᱠᱷᱟᱱ ᱵᱩᱡᱷᱟᱹᱣ ᱨᱮᱱᱟᱜ ᱨᱤᱠᱟᱹᱭ ᱛᱟᱵᱚᱱ ᱯᱮ᱾ ᱟᱨ ᱵᱟᱰᱟᱭ ᱠᱟᱛᱮ ᱯᱮ ᱠᱟᱹᱢᱤᱭᱮᱫ ᱠᱷᱟᱱ ᱛᱮᱦᱮᱧ ᱵᱟᱝ ᱨᱮᱦᱚᱸ ᱡᱟᱦᱟᱸ ᱛᱤᱥ ᱜᱮ, ᱟᱞᱮ ᱫᱚ ᱵᱟᱝ, ᱟᱵᱚ ᱥᱟᱱᱟᱢ ᱠᱚᱜᱮ ᱚᱱᱟ ᱨᱮᱱᱟᱜ ᱠᱩᱲᱟᱹᱭ ᱵᱷᱳᱜᱽ ᱦᱩᱭ ᱟᱵᱚᱱᱟ᱾ ᱱᱟᱜᱟᱢ ᱥᱮᱱ ᱠᱚᱭᱚᱜ ᱞᱮᱠᱷᱟᱱ ᱵᱚᱱ ᱧᱮᱞᱟ, ᱛᱤᱱᱟᱹᱝ ᱢᱚᱦᱟᱱ ᱢᱚᱦᱟᱱ ᱦᱚᱲ ᱴᱟᱠᱟ ᱯᱩᱭᱥᱟᱹ, ᱯᱚᱡᱤᱥᱚᱱ, ᱥᱩᱠ ᱡᱤᱭᱚᱱ ᱞᱮᱸᱜᱟᱛᱤ ᱦᱚᱴᱚ ᱠᱟᱛᱮ ᱫᱤᱥᱚᱢ, ᱡᱟᱹᱛᱤ, ᱥᱚᱢᱟᱡᱽ ᱞᱟᱹᱜᱤᱫ ᱵᱷᱟᱹᱞᱟᱹᱭ ᱠᱚ ᱠᱟᱹᱢᱤ ᱦᱚᱴᱚ ᱟᱠᱟᱫᱼᱟ᱾ ᱚᱱᱟᱛᱮ ᱯᱟᱞᱮ ᱱᱤᱛ ᱦᱚᱸ ᱱᱤᱱᱟᱹᱝ ᱱᱟᱯᱟᱭ ᱢᱮᱱᱟᱜ ᱵᱚᱱᱟ᱾ ᱟᱨ ᱟᱵᱚ ᱢᱟᱹᱱᱢᱤ ᱢᱚᱱᱮ ᱨᱮ ᱩᱱᱠᱩ ᱦᱚᱸ ᱡᱤᱣᱤᱫ ᱢᱮᱱᱟᱜ ᱠᱚᱣᱟ᱾ ᱢᱩᱪᱟᱹᱫ ᱨᱮ ᱱᱚᱣᱟᱧ ᱢᱮᱱᱟ, ᱡᱩᱜᱽ ᱵᱚᱫᱚᱞ ᱟᱠᱟᱱᱟ, ᱟᱵᱚ ᱵᱚ ᱥᱤᱠᱷᱱᱟᱹᱛ ᱟᱠᱟᱱᱟ᱾ ᱤᱧᱟᱹᱜ ᱯᱟᱹᱛᱭᱟᱹᱣ ᱢᱮᱱᱟᱜᱼᱟ, ᱟᱵᱚ ᱛᱟᱞᱟᱨᱮ ᱡᱟᱦᱟᱸ ᱞᱮᱠᱟᱱ ᱟᱱᱟᱴ ᱜᱮ ᱥᱤᱨᱡᱟᱹᱣ ᱦᱚᱪᱚᱣᱟᱱ, ᱨᱟᱹᱜᱤ ᱛᱮᱥᱮ ᱞᱚᱞᱚ ᱵᱚᱦᱚᱜ ᱛᱮᱫᱚ ᱵᱟᱝᱟ, ᱨᱮᱭᱟᱲ ᱵᱚᱦᱚᱜ ᱛᱮᱵᱚ ᱥᱚᱞᱦᱮᱭᱟ᱾ ᱟᱨ ᱩᱱᱠᱩ ᱪᱮᱛᱟᱱ ᱢᱚᱦᱚᱞ ᱞᱟᱥᱮᱨ ᱵᱚᱦᱚᱜ ᱮᱱᱴᱤ ᱟᱹᱫᱤᱵᱟᱹᱥᱤ ᱵᱚ ᱩᱫᱩᱜ ᱟᱠᱚᱣᱟ᱾ ᱟᱯᱮ ᱥᱟᱱᱛᱟᱲ ᱚᱠᱟ ᱞᱮᱠᱟ ᱯᱮ ᱪᱤᱱᱦᱟᱹᱣ ᱠᱚ ᱛᱟᱦᱮᱸᱫ, ᱩᱱᱠᱩ ᱫᱚ ᱱᱤᱛᱚᱜ ᱫᱚᱞᱮ ᱵᱟᱝ ᱠᱟᱱᱟ ᱡᱮ ᱟᱯᱮᱭᱟᱜ ᱵᱷᱤᱞᱠᱤ ᱵᱷᱮᱭᱟᱲ ᱛᱮ ᱟᱞᱮ ᱯᱮ ᱞᱟᱹᱲᱦᱟᱹᱭ ᱦᱚᱪᱚ ᱞᱮᱭᱟ, ᱵᱷᱮᱯᱮᱜᱮᱫ ᱞᱮᱭᱟ ᱥᱮ ᱯᱮ ᱠᱚᱢᱡᱩᱨᱤ ᱞᱮᱭᱟ᱾ ᱱᱤᱛᱚᱜ ᱫᱚ ᱟᱞᱮ ᱫᱚ ᱟᱯᱮᱭᱟᱜ ᱚᱰᱟᱣ ᱯᱟᱹᱥᱤ ᱠᱷᱚᱱ ᱦᱚᱸ ᱡᱟᱸᱜᱟ ᱮᱢ ᱠᱟᱛᱮ ᱞᱮ ᱩᱰᱩᱠ ᱦᱮᱡ ᱫᱟᱲᱮᱭᱟᱜᱼᱟ᱾ ᱤᱧᱟᱹᱜ ᱩᱭᱦᱟᱹᱨ ᱛᱮ ᱯᱩᱭᱞᱩ ᱫᱚ ᱟᱵᱚ ᱢᱟᱹᱱᱢᱤ, ᱫᱚᱥᱟᱨ ᱫᱚ ᱟᱹᱫᱤᱵᱟᱹᱥᱤ, ᱛᱮᱥᱟᱨ ᱫᱚ ᱥᱟᱱᱛᱟᱲ ᱟᱨ ᱯᱩᱱᱟᱝ ᱨᱮ ᱟᱵᱚᱣᱟᱜ ᱟᱯᱟᱱ ᱟᱹᱯᱤᱱ ᱫᱷᱚᱨᱚᱢ᱾ ᱤᱧᱟᱹᱜ ᱯᱟᱹᱛᱭᱟᱹᱣ ᱢᱮᱱᱟᱜᱼᱟ, ᱫᱷᱚᱨᱚᱢ ᱠᱷᱚᱱ ᱢᱤᱫ ᱫᱷᱟᱯ ᱨᱟᱠᱟᱵ ᱠᱟᱛᱮ ᱠᱚᱢ ᱥᱮ ᱠᱚᱢ ᱟᱵᱚ ᱥᱟᱱᱛᱟᱲ ᱢᱩᱫᱽᱨᱮ ᱥᱩᱞᱩᱠ ᱥᱟᱹᱜᱟᱹᱭ ᱵᱚ ᱵᱮᱱᱟᱣ ᱫᱚᱦᱚᱭᱟ᱾ ᱥᱟᱱᱟᱢ ᱠᱚᱜᱮ ᱡᱚᱦᱟᱨ᱾